ᱵᱟᱸᱠᱟ ᱡᱮᱞᱟ ᱨᱮᱱ ᱛᱤᱱᱟᱹᱜ ᱠᱚᱲᱟ ᱠᱚ ᱦᱮᱱᱟᱜ ᱯᱮᱭᱟ, ᱱᱤᱛᱚᱜ ᱵᱟᱯᱞᱟ ᱥᱤᱡᱤᱱ ᱨᱮ ᱪᱮᱫ ᱞᱮᱠᱟᱱ ᱥᱮᱨᱮᱧ ᱯᱮ ᱟᱸᱡᱚᱢᱮᱫ ᱠᱟᱱᱟ? ᱪᱮᱫᱟᱜ ᱥᱮ ᱜᱟᱛᱮ ᱠᱚ, ᱟᱵᱚ ᱵᱟᱸᱠᱟ ᱡᱮᱞᱟ ᱨᱮᱱᱟᱜ ᱟᱹᱰᱤ ᱟᱭᱢᱟ ᱜᱟᱱ ᱥᱮᱨᱮᱧ ᱩᱰᱩᱝ ᱠᱟᱱ ᱜᱮᱭᱟ, ᱞᱮᱠᱤᱱ ᱩᱱᱟᱹᱜ ᱦᱚᱸ ᱵᱟᱝ ᱩᱰᱩᱝ ᱠᱟᱱᱟ ᱡᱟᱦᱟᱸ ᱫᱚ ᱟᱵᱚᱣᱟᱜ ᱵᱟᱸᱠᱟ ᱡᱮᱞᱟ ᱯᱷᱮᱢᱟᱥ ᱠᱟᱱ᱾ ᱞᱮᱠᱤᱱ ᱦᱮᱸ, ᱫᱟᱢᱫᱟᱨ ᱥᱮᱨᱮᱧ ᱟᱵᱠᱤ ᱵᱟᱨ ᱦᱮᱡ ᱠᱟᱱᱟ, ᱡᱟᱦᱟᱸ ᱫᱚ ᱥᱴᱤᱯᱷᱮᱱ ᱫᱟᱫᱟᱣᱟᱜ ᱟᱲᱟᱝ ᱛᱮ ᱟᱨ ᱥᱨᱮᱭᱟ ᱦᱟᱸᱥᱫᱟᱣᱟᱜ ᱟᱲᱟᱝ ᱛᱮ ᱟᱹᱰᱤ ᱛᱮ ᱟᱹᱰᱤ ᱨᱳᱢᱟᱱᱴᱤᱠ ᱟᱨ ᱵᱟᱹᱲᱤᱭᱟᱹ ᱨᱳᱢᱟᱱᱴᱤᱠ ᱢᱤᱛᱷᱩᱨ ᱟᱲᱟᱝ ᱛᱮ ᱟᱵᱚᱣᱟᱜ ᱞᱩᱛᱩᱨ ᱞᱩᱛᱩᱨ ᱫᱤᱞ ᱦᱩᱫᱤ ᱫᱷᱟᱲᱠᱟᱱ ᱛᱮ ᱜᱩᱱᱜᱩᱱᱟᱹᱣ ᱫᱟᱲᱮᱭᱟᱜ ᱠᱟᱱᱟ, ᱚᱱᱠᱟᱱᱟᱜ ᱥᱮᱨᱮᱧ ᱠᱟᱱᱟ ᱡᱟᱦᱟᱸ ᱫᱚᱠᱚ ᱢᱮᱛᱟᱜᱼᱟ ᱵᱟᱸᱠᱟ ᱡᱮᱞᱟ ᱯᱷᱮᱥᱚᱱ ᱠᱚᱲᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱵᱟᱸᱠᱟ ᱡᱮᱞᱟ ᱯᱷᱮᱥᱚᱱ ᱠᱚᱲᱟ᱾ ᱛᱚ ᱟᱹᱰᱤ ᱵᱟᱹᱲᱤᱡ ᱥᱮᱨᱮᱧ ᱠᱟᱱᱟ ᱡᱟᱦᱟᱸ ᱫᱚ ᱵᱟᱸᱠᱟ ᱡᱮᱞᱟ ᱨᱮᱱ ᱠᱚᱲᱟ ᱠᱚ ᱞᱟᱹᱜᱤᱫ ᱛᱮ, ᱟᱨ ᱵᱟᱯᱞᱟ ᱨᱮ ᱱᱤᱭᱟᱹ ᱠᱟᱡᱟᱠ ᱯᱮ ᱫᱚᱱ ᱛᱟᱵᱚᱱᱟ ᱥᱮᱨᱮᱧ ᱟᱸᱡᱚᱢ ᱛᱮ, ᱳᱠᱮ? ᱛᱚ ᱫᱮᱞᱟ ᱞᱟᱦᱟ ᱥᱮᱫ ᱛᱷᱚᱲᱟ ᱥᱮᱨᱮᱧ ᱵᱚᱱ ᱟᱸᱡᱚᱢ ᱠᱟᱜ ᱞᱟᱹᱜᱤᱫ, ᱥᱮ ᱵᱚᱱ ᱜᱟᱞᱢᱟᱨᱟᱜᱼᱟ ᱱᱤᱭᱟᱹ ᱥᱮᱨᱮᱧ ᱚᱠᱟ ᱨᱮᱵᱚᱱ ᱧᱟᱢᱟ ᱟᱨ ᱪᱮᱫ ᱞᱮᱠᱟ ᱚᱠᱚᱭ ᱠᱚ ᱠᱟᱹᱢᱤ᱾ ᱪᱷᱟᱴᱠᱟ ᱨᱮ ᱜᱩᱞᱟᱹᱵ ᱵᱟᱦᱟ, ᱜᱟᱹᱰᱭᱟᱹ ᱨᱮ ᱩᱯᱟᱹᱞ ᱵᱟᱦᱟ, ᱥᱤᱫᱟᱢ ᱜᱤᱭᱟᱹᱧ ᱠᱩᱲᱤ ᱜᱩᱞᱟᱹᱵ ᱵᱟᱦᱟ, ᱛᱤᱨᱮ ᱡᱩᱜᱮ ᱞᱟᱹᱜᱤᱫ ᱵᱟᱦᱟᱭ ᱛᱤᱧ ᱢᱮ᱾ ᱦᱮᱸ ᱜᱟᱛᱮ ᱠᱚ, ᱥᱮᱨᱮᱧ ᱯᱮ ᱟᱸᱡᱚᱢ ᱠᱮᱫᱟ ᱵᱟᱸᱠᱟ ᱡᱮᱞᱟ ᱨᱮᱱᱟᱜ ᱥᱮᱨᱮᱧ, ᱥᱚᱵᱥᱮ ᱨᱳᱢᱟᱱᱴᱤᱠ ᱟᱨ ᱴᱚᱯ ᱥᱮᱨᱮᱧ ᱯᱮᱦᱞᱤ ᱵᱟᱨ, ᱳᱠᱮ? ᱛᱚ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱥᱮᱨᱮᱧ ᱧᱩᱛᱩᱢ ᱠᱚ ᱫᱚᱦᱚ ᱠᱟᱜ ᱛᱟᱵᱚᱱᱟ ᱵᱟᱸᱠᱟ ᱡᱮᱞᱟ ᱯᱷᱮᱥᱚᱱ ᱠᱚᱲᱟ, ᱟᱹᱰᱤ ᱨᱳᱢᱟᱱᱴᱤᱠ ᱧᱩᱛᱩᱢ ᱠᱟᱱ ᱜᱮᱭᱟ᱾ ᱥᱳ ᱦᱤᱨᱳ ᱞᱮᱠᱟᱛᱮ ᱦᱮᱱᱟᱜ ᱠᱚᱣᱟ ᱨᱟᱠᱮᱥ ᱦᱟᱸᱥᱫᱟ ᱟᱨ ᱟᱥᱟ ᱢᱟᱨᱟᱱᱰᱤ, ᱱᱩᱠᱤᱱ ᱢᱮᱞᱟᱣ ᱠᱟᱛᱮ ᱦᱤᱨᱳᱭᱤᱱ ᱠᱚ ᱠᱟᱹᱢᱤ ᱦᱚᱪᱚ ᱠᱟᱱᱟ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱚᱵ ᱥᱮᱨᱮᱧ ᱠᱮ ᱥᱟᱛ ᱥᱟᱛ ᱟᱵᱚ ᱞᱩᱛᱩᱨ ᱦᱚᱸ ᱡᱚ ᱫᱤᱞ ᱦᱚᱸ ᱫᱷᱟᱲᱠᱟᱱ ᱛᱮ ᱜᱩᱱᱜᱩᱱᱟᱹᱣ ᱦᱚᱪᱚᱭᱮᱫ ᱠᱟᱱ ᱛᱟᱵᱚᱱᱟ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱥᱨᱮᱭᱟ ᱦᱟᱸᱥᱫᱟ᱾ ᱱᱩᱠᱤᱱ ᱵᱟᱱᱟᱨ ᱢᱤᱞᱟᱹᱣ ᱠᱟᱛᱮ ᱠᱤᱱ ᱥᱮᱨᱮᱧ ᱠᱮᱫᱟ, ᱛᱚᱵ ᱨᱮᱜᱮ ᱟᱵᱚ ᱞᱩᱛᱩᱨ ᱞᱩᱛᱩᱨ ᱜᱩᱱᱜᱩᱱᱟᱹᱜ ᱠᱟᱱᱟ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱨᱮᱱᱟᱜ ᱨᱳᱢᱟᱱᱥ ᱠᱤ ᱵᱟᱹᱲᱤᱡ ᱥᱮᱨᱮᱧ, ᱡᱟᱦᱟᱸ ᱫᱚ ᱵᱟᱸᱠᱟ ᱡᱮᱞᱟ ᱞᱟᱹᱜᱤᱫ, ᱭᱟᱱᱤ ᱵᱟᱸᱠᱟ ᱡᱮᱞᱟ ᱨᱮᱱ ᱠᱚᱲᱟ ᱜᱮ ᱯᱟᱥᱮᱡ ᱚᱞ ᱠᱟᱜ ᱛᱟᱵᱚᱱᱟ, ᱡᱟᱦᱟᱸ ᱫᱚᱠᱚ ᱢᱮᱛᱟᱜᱼᱟ ᱟᱢᱜᱟᱱ ᱢᱩᱠᱮᱥ, ᱳᱠᱮ? ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱛᱮ ᱵᱟᱱᱟᱢ ᱠᱟᱜ ᱛᱟᱵᱚᱱᱟ ᱨᱳᱢᱟᱱᱥ ᱠᱤ ᱵᱩᱱᱤᱭᱟᱹ ᱫᱚ ᱚᱱᱟ ᱥᱴᱩᱰᱤᱭᱳ ᱠᱟᱱᱟ ᱥᱴᱤᱯᱷᱮᱱ ᱥᱴᱩᱰᱤᱭᱳ ᱫᱩᱢᱠᱟ ᱠᱷᱚᱱ, ᱟᱨ ᱥᱴᱤᱯᱷᱮᱱ ᱫᱟᱫᱟ ᱜᱮ ᱵᱟᱱᱟᱢ ᱠᱟᱜ ᱛᱟᱵᱚᱱᱟ, ᱳᱠᱮ? ᱥᱳ ᱰᱟᱭᱨᱮᱠᱴᱚᱨ ᱠᱟᱜ ᱛᱟᱵᱚᱱᱟ ᱥᱴᱳᱨᱤ ᱡᱟᱦᱟᱸᱭ ᱠᱨᱤᱭᱮᱴ ᱠᱟᱜ ᱛᱟᱵᱚᱱᱟ ᱱᱤᱝᱠᱟᱹ ᱥᱮ ᱚᱱᱠᱟ ᱰᱟᱱᱥ ᱯᱮ ᱭᱟ ᱯᱷᱤᱨ ᱠᱟᱦᱟᱱᱤ ᱵᱟᱱᱟᱣ ᱠᱚ ᱱᱤᱝᱠᱟᱹ ᱛᱟᱵᱚᱱᱟ ᱨᱟᱠᱮᱥ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟ, ᱭᱟᱱᱤ ᱠᱷᱚᱨᱪᱟ ᱣᱟᱞᱟ ᱱᱮ ᱠᱷᱚᱨᱪᱟ ᱪᱩᱠᱟᱹᱣ ᱠᱟᱜ ᱛᱟᱵᱚᱱᱟ ᱱᱤᱝᱠᱟᱹ ᱛᱟᱵᱚᱱᱟ SM Suresh production, okay? ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱜ ᱛᱟᱵᱚᱱᱟ ᱵᱩᱱᱤᱭᱟᱹ ᱨᱳᱢᱟᱱᱥ ᱱᱤᱝᱠᱟᱹ ᱛᱟᱵᱚᱱᱟ ᱢᱤᱛᱷᱩᱱ ᱯᱷᱤᱞᱢ ᱥᱴᱩᱰᱤᱭᱳ ᱠᱷᱚᱱ, ᱟᱨ ᱮᱰᱤᱴ ᱦᱚᱸ ᱢᱤᱛᱷᱩᱱ ᱯᱷᱤᱞᱢ ᱥᱴᱩᱰᱤᱭᱳ ᱠᱷᱚᱱ ᱠᱚ ᱮᱰᱤᱴ ᱠᱟᱫᱟ, ᱳᱠᱮ? ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱞᱟᱜᱟᱜ ᱵᱟᱝ ᱞᱟᱭᱤᱠ ᱯᱮ, ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ, ᱵᱚᱦᱩᱛ ᱟᱥᱟᱱ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱸᱰᱮ ᱪᱮᱱᱮᱞ ᱯᱮ ᱧᱮᱞ ᱢᱟ, okay? Thank you so much. ᱡᱚᱠᱷᱚᱱᱤᱧ ᱠᱚᱭᱚᱜᱟ ᱪᱚᱴ ᱥᱮᱨᱢᱟ ᱥᱮ, ᱦᱟᱡᱟᱨ ᱤᱯᱤᱞ ᱨᱮ ᱟᱢ ᱜᱮ ᱡᱩᱞᱩᱜ ᱪᱟᱸᱫᱚ᱾